ᱥᱟᱱᱟᱢ ᱚᱠᱛᱮ᱾ और सभी समय में। ᱥᱚᱵ ᱥᱚᱢᱚᱭ᱾ और सब समय। ᱡᱤᱣᱤ ᱨᱮ ᱠᱚᱭ ᱡᱚᱝ ᱯᱮ᱾ आत्मा में प्रार्थना कीजिए। ᱟᱪᱪᱷᱟ, ᱞᱟᱦᱟ ᱫᱤᱱ ᱠᱚᱭ ᱡᱚᱝ ᱤᱧ ᱪᱮᱫ ᱠᱟᱣᱟᱫ ᱵᱚᱱᱟ᱾ मैं शायद पहले आप लोग को प्रार्थना सिखाया। ᱪᱮᱫ ᱞᱮᱠᱟ ᱠᱚᱭ ᱡᱚᱝ ᱤᱧ ᱪᱮᱫ ᱠᱟᱣᱟᱫ ᱵᱚᱱᱟ? किस प्रकार प्रार्थना मैंने सिखाया? ᱫᱤᱥᱟᱹᱭ ᱫᱟᱯᱮ ᱪᱮᱫ ᱞᱮᱠᱟ ᱠᱚᱭ ᱡᱚᱝ? ᱫᱤᱥᱟᱹ ᱜᱮ᱾ ᱠᱚᱢ ᱥᱮ ᱠᱚᱢ ᱢᱤᱫᱴᱮᱡ ᱦᱚᱲ ᱫᱤᱱ ᱨᱮ 1 ᱜᱷᱚᱱᱴᱟ ᱢᱤᱫ ᱫᱩᱲᱩᱵ ᱨᱮ ᱠᱚᱭ ᱡᱚᱝ ᱥᱮ ᱵᱟᱝ? कम से कम एक व्यक्ति एक दिन में 1 घंटा प्रार्थना करे। ᱦᱟᱞᱮᱞᱩᱭᱟ᱾ हालेलुया। ᱟᱨᱤᱧ ᱯᱟᱹᱛᱭᱟᱹᱜ ᱠᱟᱱᱟ ᱯᱮ ᱠᱚᱭ ᱡᱚᱝ ᱫᱟᱯᱮ᱾ और विश्वास करता हूँ आप लोग प्रार्थना कर रहे हैं। ᱡᱚᱛᱚ ᱦᱚᱲ 1 ᱜᱷᱚᱱᱴᱟ ᱠᱟᱛᱮ ᱯᱮ ᱠᱚᱭ ᱫᱟ ᱯᱟᱥᱮ᱾ सब लोग 1 घंटा शायद प्रार्थना कर रहे होंगे। ᱛᱚᱵᱮ ᱚᱱᱟ ᱯᱮ ᱯᱩᱨᱟᱹᱣ ᱠᱮᱫ ᱠᱷᱟᱱ ᱟᱨ ᱢᱤᱫᱴᱮᱱ ᱞᱳᱰ ᱤᱧ ᱞᱟᱫᱮ ᱟᱵᱚᱱ ᱠᱟᱱᱟ᱾ अगर उसको पूरा किए हैं तो और एक लोड मैं देना चाहूंगा। ᱫᱤᱱ ᱨᱮ 1 ᱜᱷᱚᱱᱴᱟ ᱠᱚᱭ ᱡᱚᱝ ᱠᱚᱢ ᱥᱮ ᱠᱚᱢ ᱚᱱᱟ ᱛᱟᱦᱮᱸ ᱠᱟᱱ ᱛᱟᱵᱚᱱᱟ᱾ दिन में 1 घंटा प्रार्थना कम से कम ये था। ᱟᱨ ᱱᱤᱛᱚᱜ ᱫᱚ ᱫᱚᱥᱟᱨᱟᱜ ᱥᱤᱲᱦᱤ ᱫᱚ ᱦᱩᱭᱱᱟ, ᱫᱤᱱ ᱢᱟᱱ ᱥᱚᱵ ᱥᱚᱢᱚᱭ ᱟᱛᱢᱟ ᱨᱮ ᱠᱚᱭ ᱡᱚᱝ ᱢᱮ᱾ और अभी मैं बताना चाहूंगा कि आत्मा में सारा दिन आप प्रार्थना करें। ᱚᱠᱚᱭ ᱠᱚ 1 ᱜᱷᱚᱱᱴᱟ ᱠᱚᱭ ᱡᱚᱝ ᱵᱚᱱ ᱪᱮᱠᱟ ᱟᱹᱜᱩ ᱠᱟᱜᱼᱟ, ᱮᱠᱫᱚᱢ ᱢᱤᱫ ᱨᱚᱠᱚᱢ ᱟᱵᱚ ᱵᱚᱱ ᱟᱴᱠᱟᱨ ᱠᱟᱜᱼᱟ᱾ जो 1 घंटा प्रार्थना कर चुके हैं, वो उन्होंने महसूस किया होगा इस बात। ᱱᱤᱛᱚᱜ ᱫᱚᱧ ᱞᱟᱹᱭ ᱵᱚᱱ ᱠᱟᱱᱟ, ᱥᱚᱵ ᱥᱚᱢᱚᱭ ᱢᱮᱱᱫᱟᱭ, ᱪᱮᱫ ᱢᱮᱱᱫᱟ, ᱪᱮᱫ ᱢᱮᱱᱫᱟ? ᱡᱚᱛᱚ ᱠᱚᱭ ᱡᱚᱝ ᱟᱨ ᱱᱮᱦᱚᱨ ᱡᱚᱝ ᱛᱮ ᱥᱟᱱᱟᱢ ᱚᱠᱛᱮ᱾ ᱥᱟᱱᱟᱢ ᱚᱠᱛᱮ ᱨᱮ᱾ और सब समय में। ᱱᱚᱰᱮ ᱦᱤᱱᱫᱤ ᱛᱮᱫᱚᱭ ᱢᱮᱱᱫᱟ हर समय, ᱤᱝᱞᱤᱥ ᱛᱮ ᱪᱮᱫ ᱢᱮᱱᱫᱟ? Praying always. Praying always. हर समय ᱟᱛᱢᱟ ᱨᱮ ᱠᱚᱭ ᱡᱚᱝ ᱯᱮ᱾ हर समय आत्मा में प्रार्थना करने को। ᱡᱚᱛᱚ ᱚᱠᱛᱮ ᱨᱮ ᱟᱛᱢᱟ ᱨᱮ ᱠᱚᱭ ᱡᱚᱝ᱾ सब समय आत्मा में प्रार्थना। ᱠᱟᱹᱢᱤ ᱠᱟᱱᱟᱢ ᱩᱱ ᱥᱚᱢᱚᱭ ᱦᱚᱸ ᱟᱛᱢᱟ ᱨᱮ ᱠᱚᱭ ᱡᱚᱝ᱾ जब आप काम कर रहे हैं उस समय भी आत्मा में ᱜᱟᱹᱰᱤᱢ ᱪᱟᱞᱟᱣ ᱫᱟ ᱩᱱ ᱥᱚᱢᱚᱭ ᱦᱚᱸ ᱟᱛᱢᱟ ᱨᱮ ᱠᱚᱭ ᱡᱚᱝ᱾ जब हम गाड़ी चलाते हैं ᱥᱟᱭᱠᱮᱞᱮᱢ ᱪᱟᱞᱟᱣ ᱫᱟ ᱩᱱ ᱥᱚᱢᱚᱭ ᱦᱚᱸ ᱟᱛᱢᱟ ᱨᱮ ᱠᱚᱭ ᱡᱚᱝ᱾ साइकिल चलाने के समय भी, ᱫᱟᱠᱟ ᱩᱛᱩᱭ ᱫᱟᱢ ᱩᱱ ᱥᱚᱢᱚᱭ ᱦᱚᱸ ᱟᱛᱢᱟ ᱨᱮ ᱠᱚᱭ ᱡᱚᱝ᱾ आप खाना बनाते हैं उस समय भी। ᱡᱟᱦᱟᱱᱟᱜ ᱜᱮ ᱰᱟᱹᱵᱽᱨᱟᱹᱜ ᱠᱟᱱᱟᱢ ᱩᱱ ᱥᱚᱢᱚᱭ ᱦᱚᱸ ᱟᱛᱢᱟ ᱨᱮ ᱠᱚᱭ ᱡᱚᱝ᱾ आप अगर नहा रहे हैं उस समय भी। ᱥᱚᱢᱵᱷᱚᱵ ᱠᱟᱱ ᱜᱮᱭᱟ? क्या संभव है? ᱥᱚᱢᱵᱷᱚᱵ ᱠᱟᱱ ᱜᱮᱭᱟ᱾ ᱦᱟᱞᱮᱞᱩᱭᱟ᱾ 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 ᱟᱨ ᱪᱤᱞᱤᱢ ᱦᱩᱭᱩᱜᱼᱟ, ᱤᱧ ᱞᱟᱹᱭ ᱟᱵᱚᱱ ᱠᱟᱱᱟ᱾ और क्या बनेंगे आप? ᱚᱫᱽᱵᱷᱩᱛ ᱦᱚᱲᱮᱢ ᱦᱩᱭᱩᱜᱼᱟ᱾ आप अद्भुत व्यक्ति बनेंगे। ᱡᱚᱛᱚ ᱚᱠᱛᱮ᱾ और सब समय। ᱟᱨ ᱪᱮᱫ ᱞᱮᱠᱟᱢ ᱠᱚᱭ ᱡᱚᱝᱟ? और आप किस प्रकार प्रार्थना करेंगे? ᱦᱟᱞᱮᱞᱩᱭᱟ᱾ ᱦᱟᱞᱮᱞᱩᱭᱟ᱾ ᱫᱮᱞᱟ, ᱱᱟᱥᱮᱭᱟᱜ ᱵᱚᱱ ᱧᱟᱢᱟ ᱵᱟᱭᱵᱮᱞ ᱨᱮ, ᱯᱟᱹᱦᱤᱞ ᱠᱚᱨᱤᱱᱛᱷᱤ ᱟᱨ ᱚᱱᱟ ᱨᱮᱭᱟᱜ 14 ᱨᱮᱭᱟᱜ, 14 ᱨᱮᱭᱟᱜ᱾ 2। पहला कोरिन्थ 14 का 2 देखेंगे। First Corinthians 14:2। ᱮᱱᱛᱮ ᱮᱴᱟᱜ ᱯᱟᱹᱨᱥᱤ ᱛᱮ ᱨᱚᱨᱚᱲᱤᱡ ᱫᱚ ᱦᱚᱲ ᱠᱚ ᱛᱩᱞᱩᱡ ᱫᱚ ᱵᱟᱝ᱾ ᱮᱱᱛᱮ ᱮᱴᱟᱜ ᱯᱟᱹᱨᱥᱤ ᱛᱮ ᱨᱚᱨᱚᱲᱤᱡ ᱫᱚ ᱦᱚᱲ ᱠᱚ ᱛᱩᱞᱩᱡ ᱫᱚ ᱵᱟᱝ᱾ ᱢᱮᱱᱠᱷᱟᱱ ᱤᱥᱥᱚᱨ ᱛᱩᱞᱩᱡ ᱮ ᱨᱚᱲ ᱮᱫᱟ᱾ ᱢᱮᱱᱠᱷᱟᱱ ᱤᱥᱥᱚᱨ ᱛᱩᱞᱩᱡ ᱮ ᱨᱚᱲ ᱮᱫᱟ᱾ ᱮᱱᱛᱮ ᱚᱠᱚᱭ ᱦᱚᱸ ᱵᱟᱠᱚ ᱵᱩᱡᱷᱟᱹᱣ ᱛᱟᱭᱟ᱾ ᱮᱱᱛᱮ ᱚᱠᱚᱭ ᱦᱚᱸ ᱵᱟᱠᱚ ᱵᱩᱡᱷᱟᱹᱣ ᱛᱟᱭᱟ᱾ ᱢᱮᱱᱠᱷᱟᱱ ᱢᱮᱱᱠᱷᱟᱱ ᱩᱠᱩᱣᱟᱜ ᱠᱚ ᱡᱤᱣᱤ ᱛᱮᱭᱮ ᱨᱚᱲᱟ᱾ ᱩᱠᱩᱣᱟᱜ ᱠᱚ ᱡᱤᱣᱤ ᱛᱮᱭᱮ ᱨᱚᱲᱟ᱾ ᱩᱠᱩᱣᱟᱜ ᱠᱚ ᱡᱤᱣᱤ ᱛᱮᱭᱮ ᱨᱚᱲᱟ᱾ ᱫᱩᱞᱟᱹᱲᱤᱭᱟᱹ, ᱟᱭᱢᱟ ᱦᱚᱲ ᱮᱴᱟᱜ ᱯᱟᱹᱨᱥᱤ ᱨᱮᱭᱟᱜ ᱣᱚᱨᱫᱟᱱ ᱵᱚᱱ ᱧᱟᱢ ᱠᱟᱜᱼᱟ, ᱫᱟᱱ ᱣᱚᱨᱫᱟᱱ ᱵᱚᱱ ᱧᱟᱢ ᱠᱟᱜᱼᱟ, ᱯᱟᱥᱮᱡ ᱡᱚᱛᱚ ᱦᱚᱲ ᱵᱚᱱ ᱧᱟᱢ ᱠᱟᱜᱼᱟ᱾ वो शायद हम सब में अन्य भाषा का वरदान मिला है हमको। ᱟᱨ ᱛᱤᱱᱨᱮ ᱮᱴᱟᱜ ᱯᱟᱹᱨᱥᱤ ᱛᱮᱢ ᱠᱚᱭ ᱫᱟ, ᱟᱢ ᱫᱚ ᱤᱥᱥᱚᱨ ᱛᱩᱞᱩᱡ ᱮᱢ ᱜᱟᱞᱢᱟᱨᱟᱣ ᱠᱟᱱᱟ᱾ जब आप अन्य भाषा में प्रार्थना करते हैं तो परमेश्वर के साथ आप बातचीत करते हैं। ᱟᱨ ᱵᱷᱮᱫ ᱨᱮᱭᱟᱜ ᱠᱟᱛᱷᱟ ᱠᱚ ᱡᱤᱣᱤ ᱛᱮᱢ ᱜᱟᱞᱢᱟᱨᱟᱣ ᱠᱟᱱᱟ᱾ और छिपे हुए बातों को आप आत्मिक रूप से बता रहे हैं। ᱟᱨ ᱮᱴᱟᱜ ᱯᱟᱹᱨᱥᱤ ᱛᱮᱫᱚ ᱫᱤᱱ ᱢᱟᱱᱮᱢ ᱜᱟᱞᱢᱟᱨᱟᱣ ᱫᱟᱲᱮᱭᱟᱜᱼᱟ᱾ और आप अन्य भाषा में पूरा दिन बात कर सकते हैं। ᱪᱟᱞᱟᱜ ᱛᱩᱞᱩᱡ, ᱠᱟᱹᱢᱤ ᱛᱩᱞᱩᱡ, ᱫᱩᱲᱩᱵ ᱠᱟᱱ ᱛᱩᱞᱩᱡ, ᱡᱚᱛᱚ ᱚᱠᱛᱮ ᱨᱮᱜᱮ ᱟᱢᱮᱢ ᱜᱟᱞᱢᱟᱨᱟᱣ ᱫᱟᱲᱮᱭᱟᱜᱼᱟ ᱮᱴᱟᱜ ᱯᱟᱹᱨᱥᱤ ᱛᱮ᱾ हर समय आप अन्य भाषा में प्रार्थना कर सकते हैं। ᱮᱴᱟᱜ ᱯᱟᱹᱨᱥᱤ ᱛᱮ ᱠᱚᱭ ᱡᱚᱝ ᱫᱚ ᱚᱱᱠᱟᱱ ᱠᱚᱭ ᱡᱚᱝ ᱠᱟᱱᱟ, ᱡᱚᱛᱚ ᱚᱠᱛᱮ ᱨᱮᱢ ᱠᱚᱭ ᱡᱚᱝ ᱫᱟᱲᱮᱭᱟᱜᱼᱟ᱾ अन्य भाषा का प्रार्थना इस प्रकार है, आप हर समय कर सकते हैं उसको। ᱟᱨ ᱛᱤᱨᱮ ᱮᱴᱟᱜ ᱯᱟᱹᱨᱥᱤ ᱛᱮᱢ ᱠᱚᱭ ᱫᱟ, ᱟᱢ ᱫᱚ ᱰᱟᱭᱨᱮᱠᱴ ᱤᱥᱚᱨ ᱵᱟᱵᱟ ᱛᱩᱞᱩᱡ ᱮᱢ ᱜᱟᱞᱢᱟᱨᱟᱣ ᱠᱟᱱᱟ᱾ जब आप अन्य भाषा में प्रार्थना करते हैं, आप डायरेक्ट परमेश्वर से बात करते हैं। ᱡᱟᱦᱟᱸᱭ ᱢᱟᱱᱣᱟ ᱫᱚ ᱵᱟᱠᱚ ᱵᱩᱡᱷᱟᱹᱣᱟ, ᱟᱢ ᱦᱚᱸ ᱵᱟᱢ ᱵᱩᱡᱷᱟᱹᱣᱟ, ᱮᱠᱮᱱ ᱤᱥᱚᱨ ᱜᱮ ᱵᱩᱡᱷᱟᱹᱣᱟ, ᱚᱱᱟ ᱫᱚ ᱵᱷᱮᱫ ᱨᱮᱭᱟᱜ ᱠᱟᱛᱷᱟᱢ ᱜᱟᱞᱢᱟᱨᱟᱣ᱾ तो कोई भी मनुष्य आपका प्रार्थना को समझ नहीं सकता है, आप भी नहीं समझ सकेंगे, लेकिन परमेश्वर ही केवल समझ सकेंगे। ᱦᱟᱞᱮᱞᱩᱭᱟ᱾ हालेलुया। ᱟᱨ ᱛᱤᱱᱨᱮ ᱱᱚᱣᱟ ᱮᱴᱟᱜ ᱯᱟᱹᱨᱥᱤ ᱛᱮᱢ ᱠᱚᱭ ᱡᱚᱝ ᱤᱫᱤᱭᱟ, ᱜᱟᱞᱢᱟᱨᱟᱣ ᱤᱫᱤᱭᱟ, जब आप अन्य भाषा में इस बातचीत, प्रार्थना करते जाएंगे, ᱟᱨ ᱚᱱᱟ ᱫᱚ ᱟᱯᱱᱟᱨ ᱛᱮᱜᱮᱢ ᱦᱟᱨᱟ ᱵᱩᱨᱩᱜᱼᱟ᱾ और आपका खुद का बढ़ोतरी होगा। ᱟᱯᱱᱟᱨ ᱛᱮᱜᱮᱢ ᱦᱟᱨᱟ ᱵᱩᱨᱩᱜᱼᱟ᱾ आप खुद का बढ़ोतरी करेंगे। ᱮᱱᱛᱮ 5 ᱠᱟᱹᱞᱤ ᱨᱮ ᱢᱮᱱᱮᱫ ᱠᱟᱱᱟ᱾ 5 में ऐसा बताती है। ᱥᱟᱱᱛᱟᱞᱤ ᱛᱮ᱾ ᱟᱨ ᱥᱟᱱᱟᱧ ᱠᱟᱱᱟ ᱡᱮᱢᱚᱱ ᱟᱯᱮ ᱡᱚᱛᱚ ᱜᱮ ᱮᱴᱟᱜ ᱯᱟᱹᱨᱥᱤ ᱠᱚᱛᱮ ᱯᱮ ᱨᱚᱲ᱾ ᱟᱸᱡᱚᱢ ᱯᱮ, ᱟᱸᱡᱚᱢ ᱯᱮ᱾ ᱢᱮᱱᱫᱟᱭ, ᱥᱟᱱᱟᱧ ᱠᱟᱱᱟ, ᱪᱮᱫ ᱥᱟᱱᱟᱭᱮᱫ ᱠᱟᱱᱟ? ᱡᱮᱢᱚᱱ ᱟᱯᱮ ᱡᱚᱛᱚ ᱜᱮ ᱮᱴᱟᱜ ᱯᱟᱹᱨᱥᱤ ᱠᱚᱛᱮ ᱯᱮ ᱨᱚᱲ᱾ ᱡᱚᱛᱚ, ᱚᱠᱚᱭ? ᱡᱚᱛᱚ ᱦᱚᱲ ᱥᱮ ᱛᱷᱚᱲᱟ ᱜᱟᱱ? ᱮᱠᱮᱱ ᱯᱟᱥᱴᱚᱨ? ᱮᱠᱮᱱ ᱢᱟᱦᱟᱥᱚᱭ ᱧᱚᱜ ᱠᱚ? ᱮᱠᱮᱱ ᱜᱚᱜᱚ ᱠᱚ? ᱮᱠᱮᱱ ᱵᱟᱵᱟ ᱠᱚ? ᱮᱠᱮᱱ ᱡᱩᱣᱟᱹᱱ ᱠᱚ? ᱮᱠᱮᱱ ᱩᱢᱮᱨᱫᱟᱨ ᱠᱚ? ᱡᱚᱛᱚ ᱥᱟᱱᱟᱭᱮᱫᱤᱧ ᱠᱟᱱᱟ, ᱡᱮᱢᱚᱱ ᱡᱚᱛᱚ ᱦᱚᱲ ᱮᱴᱟᱜ ᱯᱟᱹᱨᱥᱤ ᱛᱮᱯᱮ ᱨᱚᱲ᱾ ᱦᱮᱸ᱾ मेरा इच्छा है, यहाँ बाइबल बताती है कि मेरा इच्छा है कि हर कोई अन्य भाषा में प्रार्थना करे। ᱮᱱᱛᱮ? ᱢᱮᱱᱠᱷᱟᱱ ᱰᱷᱮᱨ ᱛᱮᱫ ᱫᱚ ᱡᱮᱢᱚᱱ ᱯᱮ ᱱᱟᱵᱤ᱾ ᱟᱨᱦᱚᱸ ᱡᱮᱢᱚᱱ ᱚᱱᱟ ᱠᱚ ᱵᱟᱹᱲᱛᱤ ᱫᱚ ᱡᱮᱢᱚᱱ ᱵᱚᱱ ᱱᱟᱵᱤ᱾ उससे बढ़कर ताकि सब कोई भविष्यवाणी करे। ᱱᱟᱵᱤ ᱦᱚᱸ ᱟᱵᱚ ᱡᱚᱛᱚ ᱦᱚᱲ ᱜᱮ ᱢᱮᱛᱟ ᱵᱚᱱ ᱠᱟᱱᱟ᱾ इसका मतलब ये है कि भविष्यवक्ता हम सबको बोल रहे हैं। ᱟᱵᱚ ᱡᱚᱛᱚ ᱦᱚᱲ ᱜᱮ ᱮᱴᱟᱜ ᱯᱟᱹᱨᱥᱤ ᱛᱮ ᱨᱚᱲ ᱠᱮᱫᱟ ᱥᱮ ᱵᱟᱝ? ऐसा बोल रहे हैं कि ᱡᱚᱛᱚ ᱦᱚᱲ ᱜᱮ ᱮᱴᱟᱜ ᱯᱟᱹᱨᱥᱤ ᱛᱮ ᱨᱚᱲ ᱯᱮ᱾ सब कोई अन्य भाषा में प्रार्थना करे। ᱡᱚᱛᱚ ᱦᱚᱲ ᱜᱮ ᱮᱴᱟᱜ ᱯᱟᱹᱨᱥᱤ ᱛᱮ ᱨᱚᱲ ᱯᱮ᱾ सब कोई अन्य भाषा में प्रार्थना करे। ᱚᱱᱟ ᱠᱷᱚᱡ ᱵᱟᱹᱲᱛᱤ ᱟᱨᱦᱚᱸ ᱱᱟᱵᱤ ᱯᱮ᱾ और उससे बढ़कर क्या है, आप भविष्यवाणी भी करें। ᱛᱟᱨ ᱢᱟᱱᱮ ᱡᱚᱛᱚ ᱦᱚᱲ ᱜᱮ ᱡᱮᱢᱚᱱ ᱵᱚᱱ ᱱᱟᱵᱤ᱾ ताकि सब कोई भविष्यवाणी ᱮᱴᱟᱜ ᱦᱚᱲ ᱱᱟᱵᱤ ᱟᱭ᱾ और दूसरों पर भविष्यवाणी करे। ᱱᱟᱵᱤ ᱢᱟᱱᱮ ᱛᱚ ᱵᱷᱚᱨ᱾ इस भविष्यवाणी मतलब आशीष। ᱟᱨ ᱩᱱᱤᱭᱟᱜ ᱡᱤᱭᱚᱱ ᱨᱮ ᱡᱟᱦᱟᱱᱟᱜ ᱵᱷᱟᱜᱮᱭᱟᱜ ᱦᱩᱭᱩᱜ ᱞᱟᱹᱜᱤᱫ᱾ ताकि उसके जीवन में कुछ अच्छा हो। ᱩᱱᱤᱭᱟᱜ ᱡᱤᱭᱚᱱ ᱨᱮ ᱦᱟᱨᱟ ᱵᱩᱨᱩ ᱦᱩᱭᱩᱜ ᱞᱟᱹᱜᱤᱫ᱾ ताकि उसका जीवन में बढ़ोतरी आए। ᱟᱨ ᱟᱢ ᱦᱚᱸᱭ ᱱᱟᱹᱵᱤᱭᱟᱢᱟ, ᱟᱢ ᱦᱚᱸ ᱦᱟᱨᱟ ᱵᱩᱨᱩ ᱦᱩᱭᱩᱜ ᱞᱟᱹᱜᱤᱫ᱾ और आप पर भी भविष्यवाणी किया जाएगा। ᱛᱟᱨ ᱢᱟᱱᱮ ᱟᱢ ᱴᱷᱮᱡ ᱜᱮ ᱪᱟᱹᱵᱤ ᱠᱟᱹᱴᱷᱤ ᱫᱚ ᱢᱮᱱᱟᱜᱼᱟ, ᱟᱵᱚ ᱴᱷᱮᱡ ᱜᱮ ᱢᱮᱱᱟᱜᱼᱟ ᱪᱟᱹᱵᱤ ᱠᱟᱹᱴᱷᱤ ᱫᱚ᱾ इसका मतलब ये है, आपके पास ही वो ᱦᱟᱨᱟ ᱵᱩᱨᱩ ᱨᱮᱭᱟᱜ ᱪᱟᱹᱵᱤ ᱠᱟᱹᱴᱷᱤ ᱫᱚ ᱟᱵᱚ ᱴᱷᱮᱡ ᱜᱮ ᱢᱮᱱᱟᱜᱼᱟ᱾ बढ़ोतरी का चाबी काठी आपके पास है। ᱟᱨ ᱟᱵᱚ ᱢᱤᱫ ᱜᱷᱟᱹᱲᱤᱡ ᱛᱮᱵᱚᱱ ᱦᱟᱨᱟ ᱵᱩᱨᱩᱜᱼᱟ᱾ और हम जल्दी ही ᱚᱠᱚᱭ ᱦᱚᱸ ᱱᱟᱹᱵᱤ ᱵᱟᱠᱚ ᱵᱟᱰᱟᱭᱟ, ᱩᱱᱠᱩ ᱠᱷᱟᱹᱞᱤ ᱠᱚ ᱢᱮᱱᱟ, "ᱤᱥᱚᱨᱮ ᱵᱷᱚᱨ ᱧᱚᱜ, ᱤᱥᱚᱨ ᱠᱚᱭ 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 ᱛᱮ ᱤᱱᱠᱟ ᱜᱮ ᱠᱚᱭ ᱜᱚᱡ ᱪᱟᱞᱟᱜ᱾" जो भविष्यवाणी करते नहीं है, वो बोलेंगे कि आशीष दो, आशीष दो, वैसा ही। ᱩᱱᱤ ᱫᱚ ᱟᱥ ᱠᱟᱱᱟ, ᱦᱟᱸᱰᱮ ᱠᱷᱚᱡ ᱜᱮ ᱦᱮᱡ ᱠᱟᱱᱟ᱾ ᱦᱟᱸᱰᱮ ᱠᱷᱚᱡ ᱜᱮ ᱱᱟᱦᱟᱜ ᱦᱤᱡᱩᱜᱼᱟ᱾ वो सोचते हैं कि उधर से, ऊपर से ही आएगा। ᱪᱮᱛᱟᱱ ᱠᱷᱚᱡ ᱫᱚ ᱦᱮᱡ ᱪᱩᱠᱟᱹᱣ ᱠᱟᱱᱟ, ᱟᱵᱚ ᱴᱷᱮᱡ ᱢᱮᱱᱟᱜᱼᱟ, ᱟᱨ ᱟᱢ ᱨᱚᱲ ᱡᱚᱲᱟ, ᱟᱵᱚ ᱨᱚᱲ ᱡᱚᱲᱟ, ᱟᱵᱚ ᱱᱟᱹᱵᱤ ᱡᱚᱲᱟ᱾ ऊपर से आ चुका है, हमारे पास आ चुका है, हमें केवल बोलना है। ᱟᱨ ᱚᱱᱟ ᱫᱚ ᱦᱩᱭᱩᱜᱼᱟ᱾ और वो होगा। ᱟᱨ ᱢᱤᱫ ᱦᱚᱲᱮ ᱯᱟᱹᱛᱭᱟᱹᱜᱼᱟ ᱟᱨ ᱩᱱᱤ ᱟᱛᱟᱝᱟ ᱟᱨ ᱚᱱᱟ ᱫᱚ ᱦᱩᱭᱩᱜᱼᱟ᱾ और कोई व्यक्ति वो उनको ग्रहण करेगा और उसके साथ ऐसा ही होगा। ᱱᱚᱰᱮ ᱟᱯᱮ ᱢᱮᱱᱟᱜ ᱯᱮᱭᱟ᱾ यहाँ पर आप लोग हैं। ᱡᱟᱦᱟᱸ ᱛᱤᱥ ᱡᱟᱦᱟᱸᱴᱟᱜ ᱯᱮ ᱠᱷᱟᱹᱴᱤᱣ ᱠᱟᱫᱟ ᱟᱨ ᱵᱟᱝ ᱦᱩᱭ ᱠᱟᱱᱟ᱾ आप लोगों ने यहाँ कोई चीज को ठान लिया है और वैसा नहीं हुआ है। ᱟᱢ ᱪᱮᱫ ᱞᱮᱠᱟᱢ ᱠᱷᱟᱹᱴᱤᱣ ᱠᱟᱫᱟ, ᱪᱮᱫ ᱞᱮᱠᱟᱢ ᱟᱛᱟᱝ ᱠᱮᱫᱟ ᱟᱨ ᱵᱟᱝ ᱦᱩᱭ ᱠᱟᱱᱟ? आपने जैसा ग्रहण किया वैसा नहीं हुआ। ᱪᱮᱫ ᱞᱮᱠᱟᱢ ᱟᱛᱟᱝ ᱠᱮᱫᱟ ᱟᱨ ᱚᱱᱠᱟ ᱜᱮ ᱦᱩᱭ ᱠᱟᱱᱟ? आपने जैसा ग्रहण किया वैसा ही हुआ। ᱦᱟᱞᱮᱞᱩᱭᱟ᱾ हालेलुया। ᱦᱟᱞᱮᱞᱩᱭᱟ᱾ ᱛᱤᱱ ᱨᱮᱵᱚᱱ ᱨᱚᱲ ᱫᱟ, ᱩᱱ ᱨᱮ ᱦᱩᱭᱩᱜ ᱠᱟᱱᱟ᱾ जब हम बोलते हैं तो हो जाता है। ᱢᱤᱫ ᱫᱤᱱ ᱵᱟᱨᱱᱟᱵᱟ ᱞᱟᱡ ᱦᱟᱹᱥᱩᱭᱮᱫᱮᱭᱟ, ᱱᱟᱛᱮ ᱦᱟᱹᱥᱩ ᱛᱟᱵᱚᱜ ᱠᱟᱱ ᱛᱟᱭᱟ᱾ एक दिन भाई को दर्द हो रहा था, तो दर्द उधर तरफ जा रहा था, बाहर तरफ। ᱟᱫᱚ ᱟᱭᱢᱟ ᱫᱷᱟᱣ ᱜᱮ ᱠᱚᱭ ᱦᱩᱠᱩᱢ ᱟᱛᱟᱭᱟ, ᱚᱪᱚᱜ ᱛᱟᱭᱟ, ᱚᱪᱚᱜ ᱮᱱ ᱛᱟᱭ ᱜᱮ᱾ बहुत समय हमने प्रार्थना किया और जब खत्म करने को दिया तो खत्म हो जाता था वो। ᱟᱫᱚ ᱢᱤᱫ ᱫᱤᱱ ᱫᱚ ᱟᱨᱦᱚᱸ ᱦᱟᱹᱥᱩ ᱠᱮᱫᱮᱭᱟ, ᱟᱫᱚ ᱞᱟᱦᱟ ᱥᱮᱫ ᱪᱟᱵᱟᱭᱮᱱᱟ, ᱛᱟᱭᱚᱢ ᱥᱮᱫ ᱵᱟᱝ ᱪᱟᱵᱟᱜ ᱠᱟᱱ ᱛᱟᱭᱟ᱾ एक दिन आगे का दर्द खत्म हुआ, लेकिन पीछे का दर्द खत्म नहीं हुआ था। ᱟᱫᱚ ᱟᱞᱮ ᱞᱮ ᱛᱟᱦᱮᱸ ᱠᱟᱱᱟ, ᱯᱮ ᱦᱚᱲ ᱞᱮ ᱛᱟᱦᱮᱸ ᱠᱟᱱᱟ, ᱟᱫᱚ ᱛᱟᱭᱚᱢ ᱛᱮᱞᱮ ᱢᱮᱛᱟᱣ ᱫᱮᱭᱟ᱾ तो हम लोग तीन व्यक्ति थे, तो हम लोगों ने ᱢᱟ ᱱᱤᱛᱚᱜ ᱫᱚ ᱟᱢ ᱨᱚᱲ ᱢᱮ᱾ अभी आप बोलिए। ᱪᱟᱵᱟᱜ ᱠᱟᱱ ᱛᱤᱧᱟᱹ᱾ मेरा खत्म हो रहा है। ᱚᱪᱚᱜᱚᱜ ᱠᱟᱱ ᱛᱤᱧᱟᱹ᱾ मेरा चला जा रहा है। ᱟᱨ ᱚᱪᱚᱜᱚᱜ ᱢᱮ᱾ और बोल रहे हैं कि चला जाओ। ᱟᱨ ᱨᱚᱲᱮ ᱮᱦᱚᱵ ᱱᱟ᱾ और वो बोलना शुरू किए उन्होंने। ᱟᱨ ᱟᱞᱮ ᱦᱚᱸᱞᱮ ᱜᱚᱲᱚ ᱟᱫᱮᱭᱟ᱾ और हमने भी मदद किया उनका। ᱛᱩᱨᱟᱹᱱᱛ ᱪᱟᱵᱟᱭᱮᱱ ᱛᱟᱭᱟ᱾ तो उनका तुरंत ही खत्म हो गया। ᱟᱢᱟᱜ ᱠᱷᱟᱹᱴᱤ ᱟᱨ ᱟᱢᱟᱜ ᱨᱚᱲ᱾ ᱪᱮᱫ ᱨᱮ ᱢᱮᱱᱟᱜᱼᱟ? ᱨᱚᱲ ᱨᱮ ᱢᱮᱱᱟᱜᱼᱟ᱾ आप जैसा ठान लेते हैं और जैसा बोलते हैं, वैसा ही होगा। ᱟᱪᱪᱷᱟ, ᱜᱩᱝᱲᱟᱹ ᱜᱮᱵᱚᱱ ᱛᱟᱦᱮᱸ ᱠᱷᱟᱡ ᱪᱮᱫ ᱦᱩᱭ ᱠᱚᱜᱼᱟ? ᱵᱟᱨᱱᱟ ᱵᱟᱵᱩᱣᱟᱜ, ᱤᱧ ᱦᱚᱸ ᱜᱩᱝᱲᱟᱹ, ᱟᱨ ᱡᱟᱶᱟᱭ ᱜᱩᱝᱲᱟᱹ, ᱮᱯᱨᱤᱞ ᱵᱚᱭ ᱛᱟᱦᱮᱸ ᱠᱟᱱᱟ, ᱩᱱᱤ ᱦᱚᱸ ᱜᱩᱝᱲᱟᱹ᱾ ᱡᱚᱛᱚ ᱦᱚᱲ ᱜᱮ ᱟᱵᱚ ᱫᱚ ᱜᱩᱝᱲᱟᱹ, ᱨᱚᱲ ᱵᱟᱵᱚᱱ ᱵᱟᱰᱟᱭᱟ᱾ ᱨᱚᱲ ᱵᱟᱝ ᱵᱟᱰᱟᱭ ᱦᱚᱲ ᱫᱚ ᱪᱮᱫ ᱦᱩᱭ ᱠᱚᱜᱼᱟ? अगर हम सब गूंगे होते, बोल नहीं सकते, तो क्या होता? ᱵᱟᱨᱱᱟ ᱵᱟᱵᱩ ᱫᱚ ᱦᱚᱥᱯᱤᱴᱟᱞ ᱠᱚ ᱤᱫᱤ ᱠᱮᱭᱟ, ᱚᱱᱟ ᱤᱭᱟᱹᱛᱮ ᱜᱟᱹᱰᱤ ᱠᱚ ᱯᱷᱳᱱ ᱠᱮᱭᱟ, ᱟᱨ ᱵᱟᱠᱷᱟᱡ ᱜᱟᱹᱰᱤ ᱠᱚ ᱟᱹᱜᱩ ᱠᱮᱭᱟ, ᱦᱟᱥᱯᱟᱛᱟᱞ ᱠᱚ ᱵᱷᱚᱨᱛᱤ ᱠᱮᱭᱟ᱾ उनको हॉस्पिटल लिया जाता और वहाँ पे एडमिशन किया जाता। ᱵᱩᱜᱤ ᱫᱚ ᱨᱚᱨᱚᱲ ᱞᱮ ᱪᱮᱫ ᱟᱠᱟᱫ᱾ अच्छा है कि हम बोल पा रहे हैं। ᱟᱨ ᱤᱱᱟᱹ ᱠᱟᱛᱮ ᱟᱡ ᱦᱚᱸ ᱵᱩᱜᱤ ᱨᱚᱲᱮ ᱪᱮᱫ ᱟᱠᱟᱫ᱾ और अच्छा है कि वो भी बोलना सीखे उन्होंने। ᱟᱨ ᱪᱟᱵᱟ ᱪᱟᱞᱟᱣ᱾ और इसीलिए खत्म हो गया। ᱛᱟᱨ ᱢᱟᱱᱮ ᱟᱵᱚᱣᱟᱜ ᱢᱚᱪᱟ ᱨᱮᱜᱮ ᱢᱮᱱᱟᱜᱼᱟ᱾ इसका मतलब ये हमारे मुंह में है, जुबान में है। ᱦᱟᱞᱮᱞᱩᱭᱟ᱾ हालेलुया। ᱥᱚ ᱫᱩᱞᱟᱹᱲᱤᱭᱟᱹ, ᱚᱱᱟ ᱤᱭᱟᱹ ᱵᱟᱝ ᱯᱟᱲᱦᱟᱣ ᱢᱩᱪᱟᱹᱫ ᱠᱟᱱᱟ, ᱦᱮᱸ, ᱦᱟᱱᱛᱮ᱾ ᱮᱱᱛᱮ ᱮᱴᱟᱜ ᱯᱟᱹᱨᱥᱤ ᱠᱚᱛᱮ ᱨᱚᱨᱚᱲᱤᱡ ᱠᱟᱹᱞᱤᱥᱤᱭᱟ ᱨᱮᱱ ᱠᱚᱭ ᱵᱮᱱᱟᱣ ᱨᱟᱠᱟᱵᱚᱜ ᱞᱟᱹᱜᱤᱫ ᱵᱟᱭ ᱛᱚᱨᱡᱚᱢᱟᱭ ᱠᱷᱟᱱ, ᱱᱟᱹᱵᱤ ᱫᱚ ᱩᱱᱤ ᱠᱷᱚᱱᱮ ᱥᱚᱨᱚᱥ ᱜᱮᱭᱟ᱾ ᱦᱟᱯᱮ, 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 ᱟᱨ ᱢᱤᱫᱴᱮᱡ ᱠᱟᱛᱷᱟ᱾ 3, 3, ᱦᱟᱯᱮ, ᱦᱟᱯᱮ, ᱦᱟᱯᱮ᱾ 4, ᱦᱮᱸ, 4, 4, 4 ᱠᱷᱟᱹᱞᱤ, 4 ᱠᱷᱟᱹᱞᱤ, 5 ᱠᱷᱟᱹᱞᱤ, 4 ᱠᱷᱟᱹᱞᱤ᱾ ᱮᱴᱟᱜ ᱯᱟᱹᱨᱥᱤ ᱛᱮ ᱨᱚᱨᱚᱲᱤᱡ ᱫᱚ ᱟᱯᱱᱟᱨ ᱜᱮ ᱵᱮᱱᱟᱣ ᱨᱟᱠᱟᱵᱚᱜᱼᱟ᱾ ᱦᱟᱞᱮᱞᱩᱭᱟ᱾ ᱦᱟᱞᱮᱞᱩᱭᱟ᱾ ᱚᱠᱚᱭ ᱮᱴᱟᱜ ᱯᱟᱹᱨᱥᱤ ᱛᱮ ᱨᱚᱲᱟ, ᱩᱱᱤ ᱫᱚ ᱟᱯᱱᱟᱨ ᱜᱮ ᱦᱟᱨᱟ ᱨᱟᱠᱟᱵᱚᱜᱼᱟ, ᱵᱮᱱᱟᱣ ᱨᱟᱠᱟᱵᱚᱜᱼᱟ᱾ जो अन्य भाषा में प्रार्थना करते हैं, वो खुद को बनाते हैं। ᱟᱫᱚᱭ ᱢᱮᱱᱫᱟ, ᱫᱤᱱ ᱢᱟᱱ ᱨᱚᱲ ᱢᱮ᱾ इसलिए बोलते हैं कि आप सारा दिन बोलिए। ᱟᱨ ᱮᱴᱟᱜ ᱯᱟᱹᱨᱥᱤ ᱛᱮᱢ, ᱟᱨ ᱟᱯᱱᱟᱨ ᱛᱮᱜᱮᱢ ᱦᱟᱨᱟ ᱵᱩᱨᱩᱜᱼᱟ᱾ और आप खुद से आपका बढ़ोतरी हो जाएगा। ᱪᱮᱫ ᱦᱚᱸ ᱵᱟᱢ ᱵᱩᱡᱷᱟᱹᱣᱟ᱾ आप कुछ नहीं समझ पाएंगे। ᱥᱚᱢᱚᱭ ᱨᱮ ᱟᱹᱲᱤᱥ ᱜᱮᱢ ᱵᱩᱡᱷᱟᱹᱣᱟ᱾ कुछ समय आपको खराब लगेगा। ᱢᱮᱱᱟᱢ, ᱠᱚᱭ ᱡᱚᱝ ᱞᱮᱠᱟ ᱜᱮ ᱵᱟᱹᱧ ᱟᱹᱭᱠᱟᱹᱣᱮᱫ ᱠᱟᱱ᱾ अब प्रार्थना जैसा ही नहीं लग रहा है। ᱪᱮᱫ ᱵᱟᱹᱧ ᱨᱚᱲᱮᱫ ᱠᱟᱱ᱾ क्या बोल रहा हूँ मैं? ᱡᱟᱦᱟᱱᱟᱜ ᱵᱟᱹᱧ ᱟᱹᱭᱠᱟᱹᱣ ᱮᱫᱟ᱾ कुछ मैं महसूस नहीं कर पा रहा हूँ। ᱦᱮᱸ, ᱨᱚᱲᱤᱧ ᱥᱮ ᱵᱟᱹᱧ ᱨᱚᱲᱟ? मैं बोलूँ या ना बोलूँ? ᱦᱮᱸ ᱠᱟᱱᱟ ᱥᱮ ᱵᱟᱝ ᱠᱟᱱᱟ? ये है कि नहीं है? ᱤᱧᱟᱹᱜ ᱵᱩᱫᱽᱫᱷᱤ ᱨᱮᱭᱟᱜ ᱠᱟᱱᱟ ᱥᱮ ᱪᱮᱫ? शायद मेरा बुद्धि का काम है ये। ᱨᱚᱲᱤᱧ ᱥᱮ ᱵᱟᱹᱧ ᱨᱚᱲᱟ? मैं बोलूँ या ना बोलूँ? ᱦᱚᱲ ᱛᱮᱜᱮᱧ ᱠᱚᱭ ᱠᱟᱜ ᱨᱮᱜᱮ᱾ मैं मुंह से ही या अपने भाषा में। ᱫᱤᱠᱩ ᱛᱮᱜᱮᱧ ᱠᱚᱭ ᱠᱟᱜ ᱜᱮ᱾ मैं दूसरे भाषा से ᱚᱱᱟ ᱫᱚᱧ ᱵᱩᱡᱷᱟᱹᱣᱟ᱾ वो समझ पाएंगे। ᱢᱮᱱᱠᱷᱟᱱ ᱱᱚᱰᱮ ᱢᱮᱱᱫᱟ, ᱰᱟᱭᱨᱮᱠᱴ ᱤᱥᱚᱨ ᱛᱩᱞᱟᱢ ᱜᱟᱞᱢᱟᱨᱟᱣ ᱠᱟᱱᱟ᱾ लेकिन यहाँ बताते हैं कि आप डायरेक्ट परमेश्वर से बात कर रहे हैं। ᱢᱟ ᱫᱤᱱ ᱢᱟᱱ ᱠᱚᱭ ᱡᱚᱝ ᱵᱚᱱ ᱮᱦᱚᱵᱟ᱾ आप सारा दिन प्रार्थना करना शुरू कीजिए। ᱮᱴᱟᱜ ᱯᱟᱹᱨᱥᱤ ᱛᱮ ᱨᱚᱲ ᱵᱚᱱ ᱮᱦᱚᱵᱟ᱾ अन्य भाषा में शुरू कीजिए बोलना। ᱦᱟᱞᱮᱞᱩᱭᱟ᱾ हालेलुया। ᱚᱫᱽᱵᱷᱩᱛ ᱦᱚᱲᱮᱢ ᱦᱩᱭᱩᱜᱚᱜᱼᱟ᱾ आप अद्भुत व्यक्ति बनेंगे। ᱦᱟᱦᱟᱲᱟ ᱦᱚᱲᱮᱢ ᱦᱩᱭᱩᱜᱚᱜᱼᱟ᱾ आप आश्चर्य व्यक्ति बनेंगे। ᱢᱟ ᱫᱤᱱ ᱢᱟᱱ ᱨᱚᱲ ᱯᱮ᱾ आप सारा दिन बोलिए। ᱱᱚᱝᱠᱟ ᱫᱚ ᱵᱟᱝ ᱟᱪᱠᱟ ᱢᱚᱪᱟ ᱜᱮ ᱮᱠᱟ ᱞᱟᱲᱟᱣ ᱦᱩᱭᱩᱜᱼᱟ᱾ इसका मतलब ये नहीं कि आपको वो मुंह को हिलाना पड़ेगा। ᱥᱮ ᱟᱣᱟᱡᱽ ᱜᱮ ᱩᱰᱩᱠ ᱦᱚᱪᱚᱭ ᱦᱩᱭᱩᱜᱼᱟ᱾ या आवाज ही निकालना पड़ेगा। ᱢᱚᱱ ᱨᱮ ᱜᱟᱞᱢᱟᱨᱟᱣ ᱢᱮ᱾ आप मन में बात कीजिए। ᱦᱚᱲ ᱡᱮᱢᱚᱱ ᱯᱟᱜᱽᱞᱟ ᱟᱞᱚᱭ ᱢᱮᱛᱟᱢ᱾ ताकि लोग कोई आपको पागल ना बोले। ᱪᱮᱫ ᱵᱚᱠᱚᱲ ᱵᱚᱠᱚᱲᱚᱜ ᱠᱟᱱᱟ ᱟᱡ ᱢᱚᱛᱚ ᱨᱮ? क्या बड़बड़ा रहा है? ᱟᱹᱰᱤ ᱵᱩᱫᱽᱫᱷᱤᱢᱟᱱ ᱱᱩᱭ ᱥᱟᱞᱟ᱾ बहुत बुद्धिमान। ᱢᱚᱱ ᱨᱮ ᱮᱴᱟᱜ ᱯᱟᱹᱨᱥᱤ ᱛᱮ ᱨᱚᱲ ᱢᱮ᱾ मन में अन्य भाषा में बोलिए। ᱦᱟᱞᱮᱞᱩᱭᱟ᱾ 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 ᱵᱷᱤᱛᱨᱤ ᱨᱮ ᱜᱟᱞᱢᱟᱨᱟᱣ ᱢᱮ᱾ आप भीतर ही ᱮᱴᱟᱜ ᱯᱟᱹᱨᱥᱤ ᱛᱮ ᱵᱷᱤᱛᱨᱤ ᱨᱮ ᱨᱚᱲ ᱢᱮ᱾ आप अन्य भाषा बोलिए अंदर। ᱟᱢᱮᱢ ᱦᱟᱨᱟ ᱵᱩᱨᱩᱜᱼᱟ᱾ आपका बढ़ोतरी होगा। ᱟᱢᱮᱢ ᱩᱰᱟᱹᱜᱼᱟ ᱛᱟᱭᱚᱢ ᱛᱮ᱾ आप उड़ेंगे उसके बाद। ᱚᱫᱽᱵᱷᱩᱛ ᱦᱚᱲᱮᱢ ᱦᱩᱭᱩᱜᱚᱜᱼᱟ᱾ अद्भुत व्यक्ति बनेंगे। ᱦᱟᱞᱮᱞᱩᱭᱟ᱾ ᱦᱟᱞᱮᱞᱩᱭᱟ᱾ ᱤᱥᱚᱨᱟᱜ ᱢᱚᱱᱮ ᱡᱚᱝ ᱮᱢ ᱯᱩᱨᱟᱹᱣ ᱫᱟᱲᱮᱭᱟᱜᱼᱟ᱾ आप परमेश्वर का मनोरथ ᱟᱢ ᱴᱷᱮᱱ ᱠᱟᱹᱭ ᱵᱟᱝ ᱦᱤᱡᱩᱜᱼᱟ᱾ आपके पास पाप नहीं आएगा। ᱟᱢ ᱵᱟᱢ ᱯᱟᱯᱟ᱾ आप पाप नहीं करेंगे। ᱟᱢ ᱵᱟᱢ ᱧᱩᱨᱦᱟᱹᱜᱼᱟ᱾ आप गिरेंगे नहीं। ᱟᱢ ᱵᱟᱢ ᱵᱷᱩᱞᱟ᱾ आप भूल नहीं करेंगे। ᱟᱢ ᱵᱟᱢ ᱠᱚᱢᱡᱩᱨᱤᱜᱼᱟ᱾ आप कमजोर नहीं बनेंगे। ᱥᱚᱭᱛᱟᱱ ᱵᱟᱭ ᱟᱠᱨᱚᱢᱚᱱ ᱫᱟᱲᱮᱭᱟᱢᱟ᱾ शैतान कुछ नहीं कर पाएंगे। ᱟᱢᱟᱜ ᱜᱷᱟᱨᱚᱸᱡᱽ ᱡᱩᱛ ᱪᱟᱞᱟᱜ ᱛᱟᱢᱟ᱾ आपका परिवार ठीक होता जाएगा। ᱡᱚᱛᱚ ᱥᱟᱹᱵᱤᱛ ᱪᱟᱞᱟᱜᱼᱟ᱾ सब कुछ ठीक होता जाएगा। ᱡᱟᱦᱟᱱᱟᱜ ᱵᱤᱥᱚᱭ ᱨᱮᱭᱟᱜ ᱜᱮ, ᱪᱮᱫ ᱨᱮᱭᱟᱜ ᱪᱚᱝ ᱵᱤᱥᱚᱭ ᱠᱚᱭ ᱡᱚᱝ ᱡᱟᱹᱨᱩᱲᱟ᱾ जो विषय में आपको प्रार्थना करने का जरूरी है, ᱟᱛᱢᱟᱭ ᱵᱟᱰᱟᱭᱟ᱾ आत्मा को पता है। ᱟᱨ ᱟᱛᱢᱟ ᱜᱮ ᱱᱟᱦᱟᱜ, ᱩᱱᱤ ᱜᱮ ᱱᱟᱦᱟᱜ ᱮ ᱠᱚᱭ ᱡᱚᱝᱟ ᱚᱱᱟ ᱵᱤᱥᱚᱭ ᱨᱮ᱾ और आत्मा ही उस विषय में प्रार्थना करेंगे। ᱦᱟᱞᱮᱞᱩᱭᱟ᱾ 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 ᱮᱴᱟᱜ ᱯᱟᱹᱨᱥᱤ ᱛᱮᱭᱟᱜ ᱟᱫᱷᱟ ᱜᱷᱚᱱᱴᱟ ᱠᱚᱭ ᱡᱚᱝ᱾ अन्य भाषा का आधा घंटा का प्रार्थना। ᱟᱨ ᱵᱩᱫᱽᱫᱷᱤ ᱨᱮᱭᱟᱜ 4 ᱜᱷᱚᱱᱴᱟ ᱜᱟᱱ ᱨᱮᱭᱟᱜ ᱠᱚᱭ ᱡᱚᱝ᱾ और बुद्धि से प्रार्थना किए हुए 4 घंटा। ᱵᱟᱨᱟᱵᱟᱨ ᱦᱩᱭᱩᱜᱼᱟ᱾ वो बराबर रहता है। ᱦᱟᱞᱮᱞᱩᱭᱟ᱾ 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 ᱥᱮ ᱫᱩᱞᱟᱹᱲᱤᱭᱟᱹ, ᱟᱵᱚ ᱵᱚᱱ ᱪᱮᱫ ᱟᱠᱟᱫᱼᱟ ᱞᱟᱦᱟ᱾ तो प्यारो, हमने सीखा पहले। ᱟᱨ ᱟᱵᱚ ᱱᱤᱛᱚᱜ ᱵᱚᱱ ᱦᱟᱨᱟ ᱵᱩᱨᱩ ᱤᱫᱤ ᱫᱟᱲᱮᱭᱟᱜᱼᱟ᱾ और हम बढ़ते रहेंगे अभी। ᱦᱟᱞᱮᱞᱩᱭᱟ᱾ ᱦᱟᱞᱮᱞᱩᱭᱟ᱾ ᱟᱨ ᱵᱟᱹᱲᱛᱤ ᱱᱟᱢᱩᱱᱟ ᱵᱚᱱ ᱦᱩᱭᱩᱜᱼᱟ᱾ और हम गवाही बनेंगे दूसरों को। ᱟᱨ ᱵᱟᱹᱲᱛᱤ ᱵᱚᱱ ᱪᱷᱟᱞᱠᱟᱣᱟ᱾ और हम चमकेंगे बहुत। ᱢᱟ ᱵᱚᱱ ᱮᱦᱚᱵᱟ ᱛᱤᱦᱤᱧ ᱠᱷᱚᱱ᱾ चलिए, आज से शुरू करेंगे। ᱮᱴᱟᱜ ᱯᱟᱹᱨᱥᱤ ᱛᱮ ᱠᱚᱭ ᱡᱚᱝ᱾ अन्य भाषा में प्रार्थना करना। ᱟᱢ ᱢᱚᱛᱚᱡ ᱨᱮ ᱢᱚᱱᱮ ᱢᱚᱱᱮ ᱛᱮ ᱨᱚᱲ ᱵᱟᱲᱟᱭ ᱢᱮ ᱫᱤᱱ ᱢᱟᱱ᱾ आप अकेले में बोलते रहिए पूरा दिन। ᱡᱚᱛᱚ ᱥᱚᱢᱚᱭ ᱜᱮ ᱨᱚᱲ ᱢᱮ᱾ सब समय आप बोलते रहिए। ᱟᱭᱢᱟ ᱦᱚᱲ ᱵᱚᱱ ᱯᱮᱨᱮᱡ ᱠᱟᱱᱟ᱾ बहुत लोग हम ᱟᱨ एकजुट हुए हैं। ᱟᱢ ᱟᱨ ᱚᱠᱚᱭ ᱵᱟᱵᱚᱱ ᱯᱮᱨᱮᱡ ᱠᱟᱱ, ᱚᱠᱚᱭ ᱮᱴᱟᱜ ᱯᱟᱹᱨᱥᱤ ᱫᱚ ᱵᱟᱵᱚᱱ ᱧᱟᱢ ᱠᱟᱜ, ᱟᱢ ᱦᱚᱸ ᱨᱮᱸᱜᱮᱡᱚᱜ ᱢᱮ᱾ अगर किसी को अन्य भाषा नहीं मिला, आप भी भूखे बनिए उसके लिए। ᱟᱨ ᱟᱢ ᱦᱚᱸ ᱮᱴᱟᱜ ᱯᱟᱹᱨᱥᱤ ᱨᱮᱭᱟᱜ ᱫᱟᱱ ᱮᱢ ᱧᱟᱢᱟ᱾ आपको भी वरदान मिलेगा अन्य भाषा का। ᱟᱢ ᱦᱚᱸ ᱮᱴᱟᱜ ᱯᱟᱹᱨᱥᱤ ᱛᱮᱢ ᱠᱚᱭ ᱡᱚᱝᱟ᱾ आप भी अन्य भाषा में प्रार्थना करेंगे। ᱟᱨ ᱟᱢ ᱰᱟᱭᱨᱮᱠᱴ ᱤᱥᱚᱨ ᱵᱟᱵᱟ ᱛᱩᱞᱩᱡ ᱮᱢ ᱜᱟᱞᱢᱟᱨᱟᱣᱟ᱾ और डायरेक्ट आप परमेश्वर से बात करेंगे। ᱟᱯᱮ ᱟᱞᱚᱯᱮ ᱥᱚᱱᱫᱮᱦ, ᱟᱞᱚᱯᱮ ᱫᱤᱜᱫᱷᱟᱹᱜᱼᱟ᱾ आप संदेह ना कीजिए। ᱤᱧ ᱫᱚ ᱟᱹᱭᱩᱨᱤᱡ ᱠᱟᱱᱛᱮ ᱤᱧ ᱫᱚ ᱱᱚᱣᱟ ᱠᱟᱛᱷᱟᱧ ᱯᱟᱨᱠᱷᱟᱣ ᱠᱟᱫᱟ᱾ मैं चरवाहा हूँ, इसीलिए मैं जानता हूँ इस बातों को। ᱱᱚᱣᱟ ᱠᱟᱛᱷᱟ ᱨᱮᱭᱟᱜ ᱛᱤᱱᱟᱹᱜ ᱩᱛᱟᱹᱨ ᱟᱥᱟᱨ ᱢᱮᱱᱟᱜᱼᱟ᱾ मैं जानता हूँ इस बातों का कितना असर है। ᱪᱮᱫ ᱱᱚᱣᱟ ᱠᱟᱛᱷᱟ ᱤᱥᱚᱨ ᱛᱩᱞᱩᱡ ᱜᱟᱞᱢᱟᱨᱟᱣ ᱠᱟᱱ ᱜᱮᱭᱟ? क्या ऐसे परमेश्वर से ही बात करते हैं? ᱡᱟᱦᱟᱱᱟᱜ ᱵᱤᱥᱚᱭ ᱞᱟᱹᱜᱤᱫ ᱱᱚᱣᱟ ᱠᱟᱛᱷᱟ ᱠᱟᱱ ᱜᱮᱭᱟ? कोई विषय के लिए ये वचन है या बात है? ᱤᱧ ᱯᱟᱨᱠᱷᱟᱣ ᱠᱮᱫᱟ᱾ मैंने परखा है इसको। ᱟᱨ ᱚᱱᱟ ᱫᱚ ᱚᱱᱠᱟ ᱠᱟᱱ ᱜᱮᱭᱟ᱾ और वो ऐसा ही है। ᱟᱭᱢᱟ ᱫᱷᱟᱣ ᱵᱟᱹᱲᱤᱡ ᱡᱤᱣᱤ ᱠᱚ ᱥᱟᱢᱟᱝ ᱨᱮ ᱤᱧ ᱢᱮᱛᱟᱜ ᱠᱚᱣᱟ, "ᱟᱢ ᱞᱟᱹᱜᱤᱫ ᱤᱧ ᱨᱚᱲ ᱮᱫᱟ", ᱚᱱᱠᱟᱣᱟᱜ ᱠᱚ, "ᱟᱢ ᱞᱟᱹᱜᱤᱫ ᱤᱧ ᱨᱚᱲ ᱮᱫᱟ᱾" बहुत समय मैं बुरे आत्मा के सामने बोलता हूँ कि आपके लिए मैं बोल रहा हूँ। ᱟᱨ ᱢᱟ ᱱᱤᱛᱚᱜ ᱱᱚᱣᱟ ᱫᱚ ᱟᱢ ᱥᱟᱱᱛᱟᱣ ᱢᱮ ᱞᱟᱹᱜᱤᱫ ᱟᱨ ᱱᱤᱛᱚᱜ ᱫᱚ ᱵᱟᱢ ᱥᱟᱦᱟᱣᱟ᱾ और तुमको कष्ट देने के लिए और तुम सह नहीं पाओगे अभी, बुरे आत्मा को ऐसा बोला मैं। ᱟᱨ ᱛᱤᱱ ᱨᱮᱧ ᱨᱚᱲ ᱟᱠᱟᱫ ᱟᱨ ᱩᱱᱠᱩ ᱵᱟᱠᱚ ᱥᱟᱦᱟᱣ ᱫᱟᱲᱮ ᱠᱟᱣᱫᱟ᱾ और जैसा ही किया, जब मैंने बोला है, उनको सह नहीं पाए। ᱮᱠᱫᱚᱢ ᱡᱤᱣᱤ ᱪᱟᱞᱟᱜ ᱞᱮᱠᱟ ᱠᱚ ᱟᱹᱭᱠᱟᱹᱣ ᱠᱟᱜᱼᱟ᱾ उनका प्राण जाने जैसा उनको लगा था उस समय। ᱟᱨᱤᱧ ᱵᱩᱡᱷᱟᱹᱣ ᱠᱮᱫᱟ ᱵᱚᱞᱮ ᱮᱴᱟᱜ ᱯᱟᱹᱨᱥᱤ ᱫᱚ ᱛᱚᱵᱮ ᱥᱟᱹᱨᱤ ᱠᱟᱱ ᱜᱮᱭᱟ᱾ तो मैंने समझा कि अन्य भाषा तो एकदम ᱤᱭᱩᱴᱩᱵ ᱨᱮ ᱟᱭᱢᱟ ᱠᱚ ᱢᱮᱱ ᱵᱟᱲᱟᱭᱟ, ᱮᱴᱟᱜ ᱯᱟᱹᱨᱥᱤ ᱵᱟᱝ ᱠᱟᱱᱟ, ᱟᱹᱣᱲᱤ ᱜᱮᱭᱟ, ᱡᱟᱝᱞᱤ ᱵᱷᱟᱥᱟ ᱠᱟᱱᱟ᱾ यूट्यूब पे बहुत सारे बोलते हैं कि अन्य भाषा नहीं है, जंगली भाषा है, कुछ है ऐसा। ᱚᱱᱟᱛᱮ ᱤᱭᱩᱴᱩᱵ ᱨᱮᱭᱟᱜ ᱡᱚᱛᱚ ᱠᱟᱛᱷᱟ ᱫᱚ ᱵᱟᱝ ᱯᱟᱹᱛᱭᱟᱹᱣᱟᱜ ᱦᱩᱭᱩᱜᱼᱟ, ᱟᱞᱚᱯᱮ ᱧᱮᱞᱟ᱾ इसलिए यूट्यूब का सारी बातों को आप ना देखिए, विश्वास ना कीजिए उन पर। ᱚᱠᱚᱭ ᱫᱚ ᱟᱭᱟᱜ ᱚᱱᱩᱵᱷᱚᱵ ᱵᱟᱹᱱᱩᱜ ᱠᱷᱟᱡ ᱫᱚ ᱟᱨ ᱚᱱᱟ ᱫᱚ ᱵᱟᱝ ᱠᱟᱱᱟ ᱢᱮᱱᱛᱮ ᱟᱸᱜᱚᱪᱟ᱾ अगर किसी का अनुभव नहीं है तो वो बोलेंगे कि वो नहीं है बोल के वो अंगीकार करेंगे। ᱟᱭᱢᱟ ᱦᱚᱲ ᱫᱚ ᱵᱩᱜᱤ ᱵᱟᱠᱚ ᱠᱩᱥᱤᱭᱟᱜᱼᱟ, ᱦᱤᱞᱤᱝ ᱵᱟᱠᱚ ᱠᱩᱥᱤᱭᱟᱜᱼᱟ᱾ और बहुत लोग हीलिंग को नहीं मानते हैं या नहीं पसंद करते हैं। ᱟᱫᱚᱢ ᱦᱚᱲ ᱪᱷᱟᱰᱟᱣ ᱵᱟᱠᱚ ᱠᱩᱥᱤᱭᱟᱜᱼᱟ, ᱪᱷᱟᱰᱟᱣ, ᱵᱟᱹᱲᱤᱡ ᱡᱤᱣᱤ ᱠᱚ ᱚᱱᱠᱟᱱᱟᱜ ᱠᱚ ᱪᱷᱟᱰᱟᱣ ᱵᱟᱠᱚ ᱠᱩᱥᱤᱭᱟᱜᱼᱟ ᱥᱮ ᱵᱟᱠᱚ ᱯᱟᱹᱛᱭᱟᱹᱜᱼᱟ᱾ बहुत लोग छुटकारा पर यकीन नहीं करते हैं या उनको पसंद नहीं आता है। ᱢᱮᱱᱠᱷᱟᱱ ᱤᱱᱤ ᱦᱚᱲ ᱦᱟᱥᱯᱟᱛᱟᱞ ᱨᱮ ᱵᱷᱚᱨᱛᱤ ᱫᱚᱭ ᱠᱩᱥᱤᱭᱟᱜᱼᱟ᱾ लेकिन वही व्यक्ति हॉस्पिटल में जाके भर्ती होना उनको पसंद होता है। ᱟᱨ ᱢᱮᱱᱠᱷᱟᱱ ᱤᱱᱤ ᱦᱚᱲ ᱜᱮ ᱚᱱᱟ ᱚᱡᱷᱟ ᱴᱷᱮᱡ, ᱛᱟᱱᱛᱨᱤᱠ ᱢᱟᱱᱛᱨᱤᱠ ᱡᱟᱫᱩᱜᱚᱨ ᱴᱷᱮᱡ ᱫᱚᱭ ᱠᱩᱥᱤᱭᱟᱜᱼᱟ᱾ वही व्यक्ति किसी तंत्र मंत्र करने वाले पर जाके वहाँ पे विश्वास करते हैं। ᱟᱨ ᱟᱭᱢᱟ ᱦᱚᱲ ᱴᱷᱮᱡ ᱚᱱᱟ ᱵᱷᱮᱫ ᱨᱮᱭᱟᱜ ᱠᱟᱛᱷᱟ ᱫᱚ ᱪᱩᱠᱩ ᱜᱮᱭᱟ, ᱵᱟᱠᱚ ᱵᱟᱰᱟᱭᱟ᱾ बहुत लोगों के सामने ये छिपा हुआ है। ᱟᱨ ᱚᱱᱟ ᱵᱷᱮᱫ ᱨᱮᱭᱟᱜ ᱠᱟᱛᱷᱟ ᱫᱚ ᱡᱟᱦᱟᱸᱭ ᱫᱚ ᱮᱴᱟᱜ ᱦᱚᱲ ᱫᱚ ᱵᱟᱠᱚ ᱪᱩᱠᱩ ᱟᱠᱟᱫᱟ᱾ यहाँ छिपा हुआ बातों को कोई नहीं ईश्वर ᱦᱚᱸ ᱵᱟᱭ ᱪᱩᱠᱩ ᱟᱠᱟᱫᱟ᱾ परमेश्वर भी नहीं छिपाया है। ᱥᱚᱱᱚᱛ ᱡᱤᱣᱤ ᱦᱚᱸ ᱵᱟᱭ ᱪᱩᱠᱩ ᱟᱠᱟᱫᱟ᱾ पवित्र आत्मा ने भी नहीं छुपाया है। ᱟᱡᱛᱮ ᱟᱡ ᱮ ᱪᱩᱠᱩ ᱟᱠᱟᱫᱟ᱾ उन्होंने खुद छुपा के रखा है। ᱟᱨ ᱟᱡᱛᱮ ᱟᱡ ᱵᱟᱭ ᱵᱩᱡᱷᱟᱹᱣ ᱮᱫᱟ᱾ और वो खुद ही नहीं समझ पा रहे। ᱞᱟᱦᱟ ᱨᱮᱜᱮ ᱟᱡ ᱮ ᱟᱸᱜᱚᱪ ᱴᱷᱤᱠ ᱠᱮᱫᱟ ᱵᱚᱞᱮ, ᱦᱤᱞᱤᱝ ᱫᱚ ᱵᱟᱹᱱᱩᱜᱼᱟ ᱡᱤᱥᱩ ᱢᱟᱹᱥᱤ ᱨᱮᱫᱚ, ᱦᱤᱞᱤᱝ ᱫᱚ ᱵᱩᱜᱤ ᱫᱚ ᱵᱟᱹᱱᱩᱜᱼᱟ ᱡᱤᱥᱩ ᱢᱟᱹᱥᱤ ᱧᱩᱛᱩᱢ ᱛᱮᱫᱚ᱾ उन्होंने पहले ही अंगीकार कर चुके हैं कि यीशु मसीह में जो चंगाई जो नहीं है, ᱚᱱᱟ ᱫᱚ ᱮᱠᱮᱱ ᱡᱤᱥᱩ ᱦᱚᱛᱮ ᱛᱮᱜᱮ ᱦᱩᱭ ᱫᱟᱲᱮᱭᱟᱜᱼᱟ᱾ वो केवल यीशु मसीह के द्वारा हो सकता है। ᱚᱱᱟ ᱫᱚ ᱮᱠᱮᱱ ᱩᱱᱠᱩ ᱟᱯᱚᱥᱛᱚᱞ ᱯᱟᱛᱨᱚᱥ ᱛᱟᱠᱚ ᱦᱚᱛᱮ ᱛᱮᱜᱮ ᱦᱩᱭ ᱫᱟᱲᱮᱭᱟᱜᱼᱟ᱾ केवल उस अपोस्तल के द्वारा ही हो सकता है। ᱱᱤᱛᱚᱜ ᱫᱚ ᱤᱧ ᱫᱚ ᱠᱷᱟᱹᱞᱤᱧ ᱯᱟᱲᱦᱟᱣᱟ ᱟᱨᱤᱧ ᱜᱤᱨᱡᱟᱹᱜᱼᱟ, ᱤᱱᱟᱹᱜᱮ᱾ मैं केवल अभी पढ़ूंगा और चर्च पे आऊंगा। ᱟᱨ ᱚᱱᱟ ᱤᱭᱟᱹ ᱛᱮᱜᱮ ᱩᱱᱤ ᱛᱩᱞᱩᱡ ᱫᱚ ᱤᱱᱠᱟ ᱜᱮ ᱦᱩᱭᱩᱜᱼᱟ᱾ इसलिए उनके साथ ऐसा ही हो रहा है। ᱟᱡᱛᱮ ᱵᱚᱱᱫᱚ ᱟᱠᱟᱫᱟ᱾ वो खुद ही बंद कर चुके हैं। ᱵᱟᱭᱵᱮᱞ ᱨᱮ ᱥᱚᱫᱚᱨᱟᱜ ᱢᱚᱡᱽ ᱛᱮ ᱵᱟᱭ ᱵᱩᱡᱷᱟᱹᱣ ᱟᱠᱟᱫᱟ᱾ बाइबल का लिखा हुआ बातों, छिपा हुआ बातों को समझ ᱚᱸᱰᱮ ᱢᱮᱱ ᱠᱟᱜᱼᱟ, ᱥᱟᱱᱟᱢ ᱵᱤᱧ ᱠᱤᱫᱤᱧ ᱠᱚ ᱪᱮᱛᱟᱱ ᱨᱮ, ᱠᱩᱞ ᱛᱟᱹᱨᱩᱵ ᱠᱚ ᱪᱮᱛᱟᱱ ᱨᱮ ᱮᱠᱛᱤᱨᱤᱧ ᱮᱢ ᱟᱠᱟᱫ ᱢᱮ, ᱚᱱᱟ ᱠᱟᱛᱷᱟ ᱫᱚ ᱵᱟᱭ ᱯᱟᱲᱦᱟᱣ ᱧᱟᱢ ᱟᱠᱟᱫᱟ, ᱵᱟᱭ ᱵᱩᱡᱷᱟᱹᱣ ᱛᱤᱭᱳᱜ ᱟᱠᱟᱫᱟ᱾ यहाँ पे जितने सारे सांप, जानवर, कोई भी बिच्छू, सबके ऊपर तुमको ᱟᱨ ᱚᱸᱰᱮ ᱚᱞ ᱢᱮᱱᱟᱜᱼᱟ, ᱨᱩᱜᱤᱢ ᱪᱟᱯᱩᱭᱟ ᱟᱨᱮᱢ ᱯᱷᱟᱹᱨᱭᱟᱹᱜᱼᱟ, ᱚᱱᱟ ᱦᱚᱸ ᱵᱟᱭ ᱵᱩᱡᱷᱟᱹᱣ ᱟᱠᱟᱫᱟ᱾ यहाँ पे लिखा गया है कि आप बीमारियों पर हाथ देंगे और वो उनको चंगाई मिलेगा, वो लिखा है, वो समझ नहीं पाए हैं। ᱟᱫᱚᱢ ᱦᱚᱲ ᱠᱚ ᱢᱮᱱᱟ, ᱚᱱᱟ ᱨᱮᱫᱚ ᱟᱞᱚᱯᱮ ᱫᱷᱮᱭᱟᱱᱟ᱾ कुछ लोग बोलते हैं कि उस पर ध्यान ना दीजिए। ᱵᱩᱜᱤ ᱟᱨ ᱦᱟᱦᱟᱲᱟ ᱨᱮᱫᱚ ᱟᱞᱚᱯᱮ ᱫᱷᱮᱭᱟᱱ, ᱟᱞᱚᱯᱮ ᱞᱟᱜᱟᱣᱟ᱾ जो आश्चर्य का काम या चंगाई का काम पर आप ध्यान ना दीजिए। ᱟᱢ ᱰᱟᱸᱰᱟ ᱦᱟᱹᱥᱩ ᱢᱮᱭᱟ, ᱤᱧ ᱜᱩᱴ ᱠᱷᱚᱱ ᱵᱮᱨᱮᱫ ᱫᱟᱲᱮᱭᱟᱜᱼᱟ, ᱟᱫᱚᱢ ᱵᱩᱡᱷᱟᱹᱣᱟ ᱱᱟᱜ ᱚᱱᱟ ᱨᱮᱢ ᱫᱷᱮᱭᱟᱱᱟ ᱥᱮ ᱵᱟᱝ᱾ आपको अगर कमर में दर्द होगा या आप बेंड हो जाएंगे, उठ नहीं पाएंगे, तो उस समय आपको समझ ᱟᱢ ᱟᱴᱮᱫ ᱨᱮ ᱜᱤᱛᱤᱡ ᱜᱮᱢ ᱛᱟᱦᱮᱱᱟ ᱱᱟᱦᱟᱜ, ᱟᱫᱚᱢ ᱵᱩᱡᱷᱟᱹᱣᱟ ᱚᱸᱰᱮ ᱫᱷᱮᱭᱟᱱᱟᱹᱧ ᱥᱮ ᱵᱟᱹᱧ ᱫᱷᱮᱭᱟᱱᱟ᱾ आप अगर बिस्तर में पड़े रहेंगे, उस समय आपको समझ में आएगा। ᱟᱢ ᱴᱷᱮᱱ ᱯᱚᱭᱥᱟ ᱴᱟᱠᱟ ᱪᱟᱵᱟᱜᱼᱟ, ᱟᱫᱚ ᱩᱱᱨᱮᱢ ᱵᱩᱡᱷᱟᱹᱣᱟ ᱱᱟᱦᱟᱜ ᱫᱷᱮᱭᱟᱱᱟᱹᱧ ᱥᱮ ᱵᱟᱝ᱾ आपके पास पैसा रुपया खत्म हो जाएगा, उसके बाद समझेंगे कि ᱡᱚᱛᱚ ᱜᱮ ᱢᱮᱱᱟᱜᱼᱟ᱾ ᱡᱤᱥᱩ ᱢᱟᱹᱥᱤ ᱫᱩᱞᱟᱹᱲᱤᱭᱟᱹ, ᱡᱤᱥᱩ ᱢᱟᱹᱥᱤᱭᱟᱜ ᱪᱮᱪᱮᱫᱟᱜ ᱫᱚ ᱤᱥᱚᱨᱟᱜ ᱠᱟᱛᱷᱟ ᱪᱮᱪᱮᱫᱼᱟ᱾ ᱤᱥᱚᱨᱟᱜ ᱠᱟᱛᱷᱟᱭ ᱪᱮᱫ ᱟᱠᱚ ᱠᱟᱱ ᱛᱟᱦᱮᱸᱫ ᱡᱤᱥᱩ ᱢᱟᱹᱥᱤ ᱫᱚ᱾ यीशु मसीह परमेश्वर के वचन सिखाते थे। ᱡᱤᱥᱩ ᱢᱟᱹᱥᱤ ᱵᱩᱜᱤᱭᱮᱫ ᱠᱚ ᱛᱟᱦᱮᱸ ᱠᱟᱱᱟᱭ᱾ यीशु मसीह चंगाई देते थे। ᱡᱤᱥᱩ ᱢᱟᱹᱥᱤ ᱡᱚᱢ ᱧᱩ ᱦᱚᱪᱚᱭᱮᱫ ᱠᱚ ᱛᱟᱦᱮᱸ ᱠᱟᱱᱟᱭ᱾ यीशु मसीह उनको खिलाते भी थे। ᱡᱤᱥᱩ ᱢᱟᱹᱥᱤ ᱵᱷᱚᱨ ᱟᱠᱚ ᱠᱟᱱ ᱛᱟᱦᱮᱸ ᱠᱟᱱᱟ᱾ यीशु मसीह उनको आशीष भी देते थे। ᱚᱱᱟ ᱯᱩᱱᱭᱟ ᱡᱤᱱᱤᱥ ᱜᱮ ᱛᱟᱦᱮᱸ ᱠᱟᱱᱟ᱾ वो चार चीजें थी। ᱟᱨ ᱪᱮᱫ ᱦᱚᱸ ᱪᱮᱫ ᱟᱠᱚ ᱠᱟᱱ ᱛᱟᱦᱮᱸ, ᱯᱨᱚᱪᱟᱨ ᱦᱚᱸ ᱯᱨᱚᱪᱟᱨ ᱟᱠᱚ ᱠᱟᱱ ᱛᱟᱦᱮᱸ᱾ उनको प्रचार भी करते थे या सिखाते थे उनको। ᱟᱨ ᱵᱩᱜᱤ ᱦᱚᱸᱭ ᱵᱩᱜᱤᱭᱮᱫ ᱠᱚ ᱠᱟᱱ ᱛᱟᱦᱮᱸ ᱨᱩᱜᱤ ᱠᱚ᱾ वो चंगाई भी करते थे बीमारी लोगों को। ᱟᱨ ᱤᱱᱟᱹ ᱠᱟᱛᱮ ᱡᱚᱢ ᱦᱚᱸᱭ ᱡᱚᱢ ᱦᱚᱪᱚᱭᱮᱫ ᱠᱚ ᱛᱟᱦᱮᱸ ᱠᱟᱱᱟ᱾ वो खिलाते भी थे शारीरिक रूप से। ᱟᱨ ᱵᱷᱚᱨ ᱦᱚᱸᱭ ᱵᱷᱚᱨ ᱠᱚ ᱠᱟᱱ ᱛᱟᱦᱮᱸ᱾ और आशीष भी देते थे। ᱥᱟᱹᱨᱤ ᱫᱚ ᱱᱚᱣᱟ ᱯᱩᱱᱭᱟ ᱡᱤᱱᱤᱥ ᱛᱟᱦᱮᱱ ᱜᱮᱭᱟ᱾ जो सच्चाई में ये चार चीज तो जरूर रहेंगी। ᱟᱨᱦᱚᱸ ᱯᱟᱥᱮᱡ ᱢᱮᱱᱟᱜᱼᱟ᱾ और भी शायद है। ᱦᱟᱞᱮᱞᱩᱭᱟ᱾ हालेलुया। ᱟᱨ ᱡᱚᱛᱚ ᱦᱚᱲ ᱵᱚᱱ ᱛᱤᱸᱜᱩᱜᱼᱟ᱾ चलिए, हम सब खड़े होंगे अपने अपने स्थानों पर। ᱟᱨ ᱚᱱᱟ ᱤᱭᱟᱹᱛᱮ और इसीलिए ᱢᱟ ᱮᱴᱟᱜ ᱯᱟᱹᱨᱥᱤ ᱛᱮᱵᱚᱱ ᱠᱚᱭᱟ᱾ ताकि अन्य भाषा में हम प्रार्थना करें। ᱟᱨ ᱵᱚᱱ ᱥᱟᱹᱵᱤᱛ ᱤᱫᱤᱜᱼᱟ᱾ और हम परिपक्व की ओर जाएं। ᱟᱨ ᱵᱚᱱ ᱜᱟᱹᱠᱷᱩᱲ ᱤᱫᱤᱜᱼᱟ᱾ और हम सीधे चाल चलें। ᱟᱨ ᱵᱚᱱ ᱪᱚᱢᱠᱟᱣ ᱪᱟᱞᱟᱜᱼᱟ ᱵᱚᱱ᱾ और हम चमकते जाएं। ᱤᱥᱚᱨ ᱛᱩᱞᱩᱡ ᱵᱚᱱ ᱜᱟᱞᱢᱟᱨᱟᱣ ᱪᱟᱞᱟᱜᱼᱟ᱾ परमेश्वर से बातचीत करते रहें। ᱫᱤᱱ ᱢᱟᱱ᱾ पूरा दिन। ᱡᱟᱦᱟᱸ ᱛᱤᱨᱮᱜᱮ᱾ किसी भी वक्त। ᱤᱧ ᱫᱤᱥᱟᱹ ᱟᱵᱚᱱ ᱟᱨ ᱵᱟᱹᱧ ᱫᱤᱥᱟᱹ ᱟᱵᱚᱱ, ᱟᱯᱮ ᱫᱚ ᱨᱚᱲ ᱯᱮ᱾ मैं याद दिलाऊं या नहीं दिलाऊं, आप लोग बोलते जाइए। ᱟᱯᱮ ᱫᱤᱱᱟᱹᱢ ᱦᱤᱞᱳᱜ ᱯᱮ ᱨᱚᱲ ᱤᱫᱤᱭᱟ᱾ और आप रोज बोलते जाएंगे। ᱢᱟ ᱱᱤᱭᱟᱹ ᱢᱤᱫ ᱦᱟᱯᱛᱟ ᱨᱚᱲ ᱯᱮ᱾ इस हफ्ते को आप बोलना शुरू कीजिए। ᱵᱤᱱᱟᱹ ᱦᱤᱲᱤᱧ ᱠᱟᱛᱮ᱾ आप ना भूल के। ᱟᱭᱢᱟ ᱫᱚᱢ ᱯᱮ ᱦᱤᱲᱤᱧ ᱟᱯᱮ᱾ बहुत समय आप भूल जाते हैं। ᱟᱨᱦᱚᱸ ᱮᱦᱚᱵ ᱢᱮ, ᱛᱤᱥ ᱫᱤᱱᱮᱢ ᱫᱤᱥᱟᱹᱭᱟ, ᱟᱨᱦᱚᱸ ᱮᱦᱚᱵ ᱢᱮ᱾ जब आप याद करेंगे उस दिन फिर दोबारा आप शुरू कीजिए। ᱱᱤᱭᱟᱹ ᱢᱤᱫ ᱦᱟᱯᱛᱟ ᱨᱮᱭᱟᱜ ᱨᱮᱡᱟᱞᱴ ᱞᱟᱹᱭᱟᱹᱧ ᱯᱮ, ᱪᱮᱫ ᱦᱩᱭᱩᱜ ᱠᱟᱱᱟ? इस हफ्ते का रिजल्ट आप मुझको बोलिए, क्या होता है? ᱟᱢ ᱛᱩᱞᱩᱡ ᱪᱮᱫ ᱠᱚ ᱪᱮᱫ ᱠᱚ ᱦᱩᱭᱩᱜᱚᱜ ᱠᱟᱱᱟ? आपके साथ क्या क्या हुआ, आप ᱛᱤᱱᱟᱹᱜ ᱟᱢᱮᱢ ᱵᱚᱫᱚᱞᱚᱜᱼᱟ ᱱᱟᱦᱟᱜ? कितना आप बदल जाएंगे? ᱛᱤᱱᱟᱹᱜ ᱟᱢᱮᱢ ᱡᱤᱛᱟᱹᱜᱼᱟ ᱱᱟᱦᱟᱜ? कितना आप जीतेंगे? ᱢᱟ ᱯᱟᱨᱠᱷᱟᱣ ᱞᱟᱜᱟᱭ ᱢᱮᱥᱮ᱾ आप परख के देखिए। ᱢᱟ ᱨᱚᱲ ᱞᱟᱜᱟᱭ ᱢᱮᱥᱮ᱾ आप बोल के देखिए। ᱛᱤᱱᱟᱹᱜ ᱡᱚᱥ ᱟᱨ ᱨᱟᱹᱥᱠᱟᱹ ᱨᱮᱢ ᱛᱟᱦᱮᱱ ᱠᱟᱱᱟ᱾ कितने खुशी रहेंगे आप, आनंद में रहेंगे आप, अनुभव कीजिए उस बातों को।